ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱯᱮ ᱥᱟᱢᱟᱝ ᱨᱮ ᱢᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱠᱟᱜᱼᱟ, ᱤᱧ ᱥᱟᱯᱲᱟᱣ ᱠᱟᱜᱼᱟ᱾ ᱟᱨ ᱟᱹᱰᱤ ᱵᱮᱥᱴ, ᱟᱹᱰᱤ ᱱᱟᱯᱟᱭ᱾ ᱟᱨ ᱱᱚᱣᱟ ᱥᱮᱨᱮᱧ ᱠᱚᱵᱚᱱ ᱟᱸᱡᱚᱢᱮᱫ ᱠᱟᱱᱟ ᱡᱟᱦᱟᱸ ᱛᱤᱱᱟᱹᱜ ᱜᱮ, ᱥᱮ ᱤᱧ ᱱᱟᱣᱟ ᱱᱟᱣᱟ ᱥᱮᱨᱮᱧ ᱛᱳᱭᱨᱤᱭᱮᱫ ᱠᱟᱱᱟ, ᱱᱟᱣᱟ ᱱᱟᱣᱟ ᱥᱮᱨᱮᱧ ᱵᱮᱱᱟᱣᱮᱫ ᱠᱟᱱᱟ, ᱱᱟᱣᱟ ᱱᱟᱣᱟ ᱥᱮᱨᱮᱧ ᱚᱞᱮᱫ ᱠᱟᱱᱟ, ᱱᱚᱣᱟ ᱫᱚ ᱢᱤᱫᱴᱮᱱ ᱢᱚᱱᱮ ᱨᱮᱱᱟᱜ ᱟᱹᱰᱤ ᱠᱷᱩᱵᱤ ᱚᱱᱛᱚᱨ ᱠᱷᱚᱱ ᱡᱟᱦᱟᱸ ᱜᱮ, ᱢᱟᱱᱮ, ᱚᱱᱛᱚᱨ ᱠᱷᱚᱱ ᱡᱟᱦᱟᱸ ᱜᱮ ᱛᱷᱤᱝᱠᱤᱝ ᱨᱮ ᱦᱤᱡᱩᱜᱼᱟ ᱟᱨ ᱥᱮᱨᱮᱧ ᱚᱞᱚᱜᱚᱜᱼᱟ, ᱚᱱᱟ ᱨᱮᱱᱟᱜ ᱠᱩᱪ ᱟᱞᱟᱫᱟ, ᱢᱟᱱᱮ, ᱤᱱᱴᱟᱨᱮᱥᱴᱤᱝ ᱢᱮᱱᱟᱜᱼᱟ᱾ ᱟᱨ ᱡᱟᱦᱟᱸ ᱵᱚᱱ ᱧᱮᱞᱮᱫ ᱠᱟᱱ ᱜᱮᱭᱟ, ᱡᱚᱠᱷᱚᱱ ᱛᱚᱠᱷᱚᱱ ᱠᱚᱵᱷᱟᱨ ᱥᱚᱝ ᱟᱹᱜᱩ ᱨᱮᱱᱟᱜ ᱤᱧ ᱠᱩᱨᱩᱢᱩᱴᱩᱭᱮᱫ ᱠᱟᱱᱟ, ᱢᱟᱱᱮ, ᱢᱤᱫ ᱵᱟᱨᱭᱟ ᱠᱚᱵᱷᱟᱨ ᱥᱚᱝ, ᱚᱱᱟ ᱠᱚ ᱨᱮᱦᱚᱸ ᱯᱮ ᱧᱮᱞ ᱫᱟᱲᱮᱭᱟᱜᱼᱟ᱾ ᱛᱚ ᱚᱱᱠᱟ ᱜᱮ ᱛᱮᱦᱮᱧ ᱟᱨᱚ ᱢᱤᱫᱴᱮᱡ ᱥᱮᱨᱮᱧ ᱥᱟᱡᱟᱣ ᱠᱟᱜ ᱟᱹᱧ, ᱡᱟᱦᱟᱸ ᱫᱚ ᱱᱚᱣᱟ ᱫᱚ ᱢᱤᱫ ᱱᱤᱭᱩ ᱥᱚᱝ ᱠᱟᱱᱟ᱾ ᱟᱨ ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱵᱟᱝ, ᱱᱚᱣᱟ ᱥᱮᱨᱮᱧ ᱵᱚᱱ ᱟᱸᱡᱚᱢᱟ᱾ ᱟᱨ ᱞᱟᱦᱟ ᱥᱮᱫ ᱚᱱᱠᱟ ᱜᱮ ᱥᱮᱨᱮᱧ ᱟᱸᱡᱚᱢ ᱛᱮᱜᱮ ᱵᱚᱱ ᱛᱟᱦᱮᱱᱟ᱾ ᱛᱚ ᱟᱸᱡᱚᱢ ᱛᱟᱵᱚᱱ ᱯᱮ᱾ ᱢᱤᱨᱩ ᱪᱮᱬᱮ ᱟᱲᱟᱝ ᱟᱸᱡᱚᱢ ᱛᱮ ᱟᱢᱟᱜ ᱟᱲᱟᱝ ᱞᱮᱠᱟᱧ ᱟᱸᱡᱚᱢ ᱜᱚᱫᱟ᱾ ᱥᱮᱨᱢᱟ ᱫᱟᱜ ᱮ ᱡᱟᱹᱲᱤ ᱞᱮᱠᱷᱟᱱ ᱜᱮ ᱟᱢᱟᱜ ᱦᱚᱦᱚ ᱞᱮᱠᱟᱧ ᱟᱸᱡᱚᱢ ᱜᱚᱫᱟ᱾ ᱢᱤᱨᱩ ᱪᱮᱬᱮ ᱟᱲᱟᱝ ᱟᱸᱡᱚᱢ ᱛᱮ ᱟᱢᱟᱜ ᱟᱲᱟᱝ ᱞᱮᱠᱟᱧ ᱟᱸᱡᱚᱢ ᱜᱚᱫᱟ᱾ ᱥᱮᱨᱢᱟ ᱫᱟᱜ ᱮ ᱡᱟᱹᱲᱤ ᱞᱮᱠᱷᱟᱱ ᱜᱮ ᱟᱢᱟᱜ ᱦᱚᱦᱚ ᱞᱮᱠᱟᱧ ᱟᱸᱡᱚᱢ ᱜᱚᱫᱟ᱾ ᱟᱢᱟᱜ ᱦᱚᱦᱚ ᱡᱩᱫᱤ ᱞᱩᱛᱩᱨ ᱛᱟᱨᱠᱚ ᱞᱮᱱᱠᱷᱟᱱ, ᱢᱚᱱᱮ ᱨᱟᱹᱥᱠᱟᱹ ᱛᱮ ᱪᱤᱞᱵᱤᱞᱟᱹᱜᱼᱟ᱾ ᱟᱢᱟᱜ ᱦᱚᱦᱚ ᱡᱩᱫᱤ ᱞᱩᱛᱩᱨ ᱛᱟᱨᱠᱚ ᱞᱮᱱᱠᱷᱟᱱ, ᱢᱚᱱᱮ ᱨᱟᱹᱥᱠᱟᱹ ᱛᱮ ᱪᱷᱤᱞᱵᱤᱞᱟᱹᱜᱼᱟ, ᱢᱚᱱᱮ ᱨᱟᱹᱥᱠᱟᱹ ᱛᱮ ᱪᱷᱤᱞᱵᱤᱞᱟᱹᱜᱼᱟ, ᱢᱚᱱᱮ ᱨᱟᱹᱥᱠᱟᱹ ᱛᱮ ᱪᱷᱤᱞᱵᱤᱞᱟᱹᱜᱼᱟ᱾ ᱛᱚ ᱛᱮᱦᱮᱧᱟᱜ ᱥᱮᱨᱮᱧ ᱫᱚ ᱱᱤᱝᱠᱟ ᱜᱮ, ᱟᱨ ᱱᱚᱝᱠᱟ ᱜᱮ ᱥᱚᱢᱚᱭ ᱥᱚᱢᱚᱭ ᱨᱮ ᱥᱤᱝᱜᱤᱝ ᱯᱨᱮᱠᱴᱤᱥ ᱵᱷᱤᱰᱤᱭᱳ ᱟᱸᱡᱚᱢ ᱛᱟᱵᱚᱱ ᱯᱮ, ᱢᱚᱱᱮ ᱨᱟᱹᱥᱠᱟᱹᱭ ᱛᱟᱵᱚᱱ ᱯᱮ, ᱟᱹᱰᱤ ᱵᱮᱥᱴ, ᱟᱹᱰᱤ ᱱᱟᱯᱟᱭ ᱨᱮ ᱛᱟᱦᱮᱱ ᱛᱟᱵᱚᱱ ᱯᱮ ᱡᱚᱛᱚ ᱦᱚᱲ ᱜᱮ᱾ ᱟᱨ ᱱᱤᱭᱩ ᱱᱤᱭᱩ ᱥᱚᱝ ᱜᱤᱧ ᱵᱮᱱᱟᱣ ᱦᱟᱛᱟᱲᱟ ᱱᱤᱛᱚᱜ ᱫᱚ᱾ ᱠᱚᱵᱷᱟᱨ ᱥᱚᱝ ᱫᱚ ᱱᱤᱛᱚᱜ ᱦᱟᱞ ᱯᱷᱤᱞᱦᱟᱞ ᱚᱱᱠᱟ ᱵᱟᱹᱧ ᱵᱮᱱᱟᱣᱟ, ᱢᱮᱱᱠᱷᱟᱱ ᱠᱚᱵᱷᱟᱨ ᱥᱚᱝ ᱞᱟᱹᱜᱤᱫ ᱫᱚ ᱡᱟᱦᱟᱸ ᱞᱮᱠᱟ ᱜᱮ ᱦᱩᱭᱩᱜ ᱠᱟᱱ, ᱴᱟᱭᱤᱢ ᱴᱟᱭᱤᱢ ᱨᱮ ᱠᱚᱵᱷᱟᱨ ᱥᱚᱝ ᱦᱚᱸ ᱦᱩᱭᱩᱜ ᱜᱮᱭᱟ᱾ ᱡᱚᱵᱠᱤ ᱡᱟᱦᱟᱸᱭ ᱱᱟᱣᱟ ᱱᱟᱣᱟ ᱮᱞᱵᱟᱢ ᱦᱤᱡᱩᱜ ᱠᱟᱱᱟ, ᱱᱟᱣᱟ ᱱᱟᱣᱟ ᱫᱤᱱ ᱜᱮ ᱫᱤᱱ ᱨᱤᱞᱤᱡᱽ ᱪᱟᱞᱟᱜ ᱠᱟᱱᱟ ᱮᱞᱵᱟᱢ, ᱛᱚ ᱦᱩᱭ ᱫᱟᱲᱮᱭᱟᱜᱼᱟ ᱚᱱᱟ ᱠᱚᱜᱮ, ᱢᱟᱱᱮ ᱚᱱᱟ ᱠᱚ ᱨᱟᱦᱟ ᱛᱮ ᱢᱟᱱᱮ ᱞᱤᱨᱤᱠᱥ ᱪᱮᱧᱡᱽ ᱫᱟᱲᱮᱭᱟᱜᱼᱟ, ᱢᱮᱱᱠᱷᱟᱱ ᱥᱮᱨᱮᱧ ᱫᱚ ᱤᱱᱟᱹ ᱫᱷᱟᱨᱟ ᱜᱮ ᱪᱟᱞᱟᱜᱼᱟ, ᱚᱱᱠᱟᱧ ᱠᱳᱥᱤᱥᱮᱫ ᱠᱟᱱᱟ᱾ ᱛᱚ ᱴᱷᱤᱠ ᱜᱮᱭᱟ, ᱱᱮᱠᱥᱴ ᱴᱟᱭᱤᱢ ᱵᱚᱱ ᱠᱳᱥᱤᱥᱟ, ᱧᱮᱞ ᱵᱚᱱ ᱱᱤᱭᱩ ᱥᱚᱝ ᱨᱮᱱᱟᱜ ᱱᱤᱭᱩ ᱞᱤᱨᱤᱠᱥ ᱮᱱᱰ ᱢᱟᱨᱮ ᱥᱮᱨᱮᱧ ᱨᱮᱱᱟᱜ ᱦᱚᱸ ᱱᱤᱭᱩ ᱞᱤᱨᱤᱠᱥ ᱵᱚᱱ ᱪᱮᱥᱴᱟ ᱞᱮᱜᱟᱭᱟ᱾ ᱛᱚ ᱛᱮᱦᱮᱧ ᱫᱚ ᱱᱤᱝᱠᱟ ᱜᱮ ᱡᱟᱧ ᱞᱟᱹᱭ ᱠᱮᱫᱟ, ᱞᱟᱹᱭ ᱠᱤᱫᱟᱹᱧ ᱡᱮ ᱢᱟᱨᱮ ᱥᱮᱨᱮᱧ ᱡᱟᱦᱟᱸ ᱨᱟᱦᱟ ᱠᱚ ᱢᱮᱱᱟᱜᱼᱟ, ᱚᱱᱟ ᱨᱮᱱᱟᱜ ᱞᱤᱨᱤᱠᱥ ᱛᱷᱚᱲᱟ ᱵᱚᱱ ᱪᱮᱧᱡᱽ ᱧᱚᱜᱟ ᱟᱨ ᱵᱚᱱ ᱥᱮᱨᱮᱧᱟ᱾ ᱴᱷᱤᱠ, ᱢᱟᱱᱮ ᱤᱧᱤᱧ ᱥᱮᱨᱮᱧᱟ᱾ ᱛᱚ ᱞᱤᱨᱤᱠᱥ ᱪᱮᱧᱡᱽ ᱠᱟᱛᱮ ᱤᱧ ᱥᱮᱨᱮᱧᱟ ᱟᱨ ᱟᱯᱮ ᱯᱮ ᱟᱸᱡᱚᱢ ᱛᱟᱵᱚᱱᱟ᱾ ᱟᱨ ᱱᱤᱭᱩ ᱥᱚᱝ ᱨᱮᱱᱟᱜ ᱦᱚᱸ ᱞᱤᱨᱤᱠᱥ ᱪᱮᱧᱡᱽ ᱠᱟᱛᱮ ᱤᱧ ᱥᱮᱨᱮᱧ ᱞᱮᱜᱮ᱾ ᱟᱨ ᱪᱮᱫ ᱞᱮᱠᱟ ᱯᱮ ᱵᱩᱡᱷᱟᱹᱣᱟ, ᱢᱚᱡᱽ ᱵᱟᱹᱲᱤᱡ, ᱚᱱᱟ ᱫᱚ ᱥᱮᱨᱮᱧ ᱨᱮᱜᱮ ᱵᱚᱱ ᱟᱸᱡᱚᱢᱟ᱾ ᱟᱨ ᱴᱷᱤᱠ ᱜᱮᱭᱟ, ᱱᱚᱝᱠᱟ ᱜᱮ ᱟᱸᱡᱚᱢ ᱛᱟᱵᱚᱱ ᱯᱮ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱟᱪᱪᱷᱟ, ᱛᱮᱦᱮᱧ ᱫᱚ ᱡᱚᱦᱟᱨ᱾